ᱠᱤᱢᱤᱱᱤᱧ ᱟᱨ ᱦᱚᱯᱚᱱᱤᱧ ᱠᱤᱱ ᱫᱩᱲᱩᱵ ᱞᱮᱱᱟ, ᱟᱨ ᱩᱱᱤ ᱵᱟᱹᱵᱩᱭ ᱫᱩᱲᱩᱵ ᱞᱮᱱᱟ᱾ ᱟᱫᱚ ᱩᱱᱠᱩ ᱡᱚᱛᱚ ᱠᱚ ᱛᱮᱱ ᱮᱱᱟ ᱵᱟᱵᱟ᱾ ᱩᱱᱠᱩ ᱜᱤᱫᱽᱨᱟᱹ ᱠᱚ, ᱟᱛᱳ ᱠᱚᱨᱮᱱ ᱦᱚᱲ, ᱵᱟᱹᱦᱩ ᱫᱚᱭ ᱦᱚᱦᱚᱣᱟᱫ ᱠᱚᱣᱟ, ᱢᱟᱨᱟᱝ ᱵᱟᱹᱦᱩ ᱫᱚ ᱦᱚᱦᱚᱣᱟᱫ ᱠᱟᱛᱮ ᱠᱚ ᱩᱰᱩᱠ ᱠᱮᱫ ᱠᱚᱣᱟ᱾ ᱩᱰᱩᱠ ᱠᱟᱛᱮ ᱟᱫᱚ ᱱᱚᱜᱼᱚᱭ ᱢᱟᱨᱟᱝ ᱵᱟᱹᱵᱩ ᱫᱚ ᱫᱚᱢᱮ ᱜᱮ ᱤᱧᱤᱡ ᱫᱚᱭ ᱵᱟᱡᱟᱣ ᱟᱠᱟᱱ ᱛᱤᱧᱟᱹᱭ, ᱫᱚᱢᱮ ᱜᱮ ᱜᱷᱟᱹᱞ ᱟᱠᱟᱱᱟᱭ᱾ ᱛᱟᱦᱞᱮ ᱱᱤᱛᱚᱜ ᱪᱮᱫ ᱤᱧ ᱪᱤᱠᱟᱹᱭᱟ? ᱦᱟᱹᱭ ᱯᱷᱟᱹᱭ ᱰᱟᱠᱛᱟᱨ ᱚᱲᱟᱜ ᱠᱚ ᱤᱫᱤ ᱠᱮᱫᱟ᱾ ᱟᱛᱳ ᱨᱮᱱ ᱦᱚᱲ ᱠᱚ ᱦᱮᱡ ᱡᱟᱣᱨᱟᱭᱮᱱᱟ, ᱡᱷᱚᱛᱚ ᱠᱚ ᱡᱟᱣᱨᱟᱭᱮᱱ ᱛᱮᱠᱚ ᱦᱟᱹᱭ ᱯᱷᱟᱹᱭ ᱠᱚ ᱢᱮᱱ ᱠᱮᱫᱟ, ᱚᱠᱚᱭ ᱦᱚᱸ ᱵᱟᱵᱚᱱ ᱠᱷᱚᱵᱚᱨ ᱟᱠᱟᱫ, ᱪᱚᱞᱚ ᱵᱚᱱ ᱤᱫᱤ ᱠᱚᱣᱟ᱾ ᱟᱛᱳ ᱦᱚᱲ ᱠᱚ ᱢᱮᱱ ᱠᱮᱫᱟ, ᱪᱚᱞᱚ ᱵᱚᱱ ᱤᱫᱤ ᱠᱚᱣᱟ᱾ ᱟᱫᱚ ᱠᱚ ᱤᱫᱤ ᱠᱮᱫ ᱠᱚᱣᱟ ᱦᱟᱹᱭ ᱯᱷᱟᱹᱭ ᱛᱟᱲᱟᱛᱟᱲᱤ ᱵᱟᱵᱟ᱾ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱭᱟᱜ ᱥᱟᱨᱜᱟ ᱢᱩᱞᱩᱠ ᱨᱮ ᱢᱮᱱᱟᱜ ᱵᱷᱟᱝᱜᱟᱰᱟᱞᱤ ᱟᱛᱳ ᱨᱮ ᱦᱚᱭ ᱫᱟᱜ ᱛᱮ ᱵᱷᱤᱛ ᱚᱲᱟᱜ ᱠᱚᱸᱰᱮᱞ ᱠᱟᱛᱮ ᱯᱮ ᱦᱚᱲ ᱠᱚ ᱛᱮᱱ ᱞᱮᱱᱟ᱾ ᱥᱩᱨ ᱥᱩᱯᱩᱨ ᱚᱲᱟᱜ ᱥᱟᱶᱛᱮ ᱟᱛᱳ ᱦᱚᱲ ᱛᱮ ᱩᱱᱠᱩ ᱛᱮᱱ ᱞᱮᱱ ᱦᱚᱲ ᱠᱚ ᱩᱫᱽᱫᱷᱟᱹᱨ ᱠᱮᱫ ᱠᱚᱛᱮ ᱛᱚᱲᱤᱜᱷᱚᱲᱤ ᱯᱤᱰᱟᱹᱨᱜᱟᱹᱲᱤ ᱢᱳᱲ ᱨᱮᱭᱟᱜ ᱢᱤᱫ ᱵᱮᱥᱚᱨᱠᱟᱨᱤ ᱱᱟᱨᱥᱤᱝ ᱦᱳᱢ ᱨᱮᱠᱚ ᱤᱫᱤ ᱠᱮᱫ ᱠᱚᱣᱟ᱾ ᱱᱩᱠᱩ ᱯᱮ ᱦᱚᱲ ᱢᱩᱫᱽᱨᱮ ᱢᱤᱫ ᱟᱭᱳ ᱦᱚᱲ ᱫᱚ ᱰᱟᱠᱛᱟᱨ ᱯᱨᱟᱛᱷᱚᱢᱤᱠ ᱪᱤᱠᱤᱛᱥᱟ ᱠᱟᱛᱮ ᱨᱟᱱ ᱮᱢ ᱠᱟᱛᱮ ᱚᱲᱟᱜ ᱠᱚ ᱠᱩᱞ ᱠᱮᱫᱮᱭᱟ᱾ ᱵᱟᱹᱠᱤ ᱵᱟᱨ ᱦᱚᱲ ᱫᱚ ᱱᱤᱛ ᱦᱟᱹᱵᱤᱡ ᱚᱱᱟ ᱱᱟᱨᱥᱤᱝ ᱦᱳᱢ ᱨᱮᱜᱮ ᱵᱷᱚᱨᱛᱤ ᱢᱮᱱᱟᱜ ᱠᱤᱱᱟ᱾ ᱵᱟᱰᱟᱭᱚᱜ ᱠᱟᱱᱟ, ᱛᱮᱦᱮᱧ ᱥᱮᱛᱟᱜ ᱵᱮᱲᱟ ᱩᱱᱠᱩ ᱯᱮ ᱦᱚᱲ ᱫᱚ ᱚᱱᱟ ᱪᱟᱣᱞᱮ ᱚᱲᱟᱜ ᱨᱮᱱᱟᱜ ᱡᱟᱭᱜᱟ ᱨᱮᱠᱚ ᱫᱩᱲᱩᱵ ᱞᱮᱱᱟ ᱠᱚ᱾ ᱴᱷᱤᱠ ᱚᱱᱟ ᱫᱩᱲᱩᱵ ᱚᱠᱛᱚ ᱨᱮᱜᱮ ᱚᱱᱟ ᱵᱷᱤᱛ ᱫᱚ ᱟᱪᱠᱟ ᱜᱮ ᱠᱚᱸᱰᱮᱞ ᱮᱱᱟ, ᱥᱟᱶᱛᱮ ᱯᱮ ᱦᱚᱲ ᱜᱮᱠᱚ ᱛᱮᱱ ᱞᱮᱱᱟ᱾ ᱱᱩᱠᱩ ᱛᱮᱱ ᱞᱮᱱ ᱦᱚᱲ ᱫᱚᱠᱚ ᱦᱩᱭᱩᱜ ᱠᱟᱱᱟ ᱨᱚᱵᱤᱱᱫᱨᱚᱱᱟᱛᱷ ᱢᱩᱨᱢᱩ, ᱟᱨᱚᱛᱤ ᱢᱩᱨᱢᱩ ᱟᱨ ᱢᱚᱝᱜᱚᱞ ᱥᱚᱨᱮᱱ᱾ ᱱᱚᱸᱰᱮ ᱫᱚ ᱦᱚᱯᱚᱱᱤᱧᱮ ᱛᱟᱦᱮᱸ ᱠᱟᱱᱟ, ᱟᱨ ᱚᱸᱰᱮ ᱫᱚ ᱠᱤᱢᱤᱱᱤᱧᱮ ᱛᱟᱦᱮᱸ ᱠᱟᱱᱟ, ᱟᱨ ᱱᱚᱸᱰᱮ ᱫᱚ ᱩᱱᱤ ᱵᱟᱦᱧᱟᱨ ᱛᱮᱫ ᱮ ᱛᱟᱦᱮᱸ ᱠᱟᱱᱟ᱾ ᱟᱫᱚ ᱚᱸᱰᱮ ᱯᱟᱱᱛᱮ ᱯᱟᱱᱛᱮ ᱫᱩᱲᱩᱵ ᱞᱮᱱᱟ ᱠᱚ ᱚᱸᱰᱮ? ᱦᱮᱸ, ᱯᱟᱱᱛᱮ ᱯᱟᱱᱛᱮ ᱠᱚ ᱫᱩᱲᱩᱵ ᱞᱮᱱᱟ᱾ ᱟᱫᱚ ᱜᱷᱚᱴᱚᱱᱟ ᱫᱚ ᱛᱤᱨᱮ ᱦᱩᱭᱱᱟ? ᱥᱮᱛᱟᱜ ᱵᱮᱲᱟ᱾ ᱮᱢᱟ, ᱛᱤᱱᱟᱹᱜ ᱵᱟᱡᱟᱜ ᱠᱟᱱᱟ ᱱᱟ? 5ᱴᱟ ᱥᱮᱫ᱾ 6ᱴᱟ ᱜᱟᱱ ᱵᱟᱡᱟᱜ ᱠᱟᱱᱟ᱾ 6ᱴᱟ ᱵᱟᱡᱟᱜ᱾ ᱥᱮᱛᱟᱜ ᱵᱮᱲᱟ ᱫᱟᱜ ᱦᱮᱡ ᱮᱱ ᱫᱚ ᱚᱱᱟ ᱫᱟᱜ᱾ ᱢᱟᱱᱮ ᱫᱟᱜ ᱦᱮᱡ ᱮᱱ ᱫᱚ ᱱᱤᱛᱚᱜ, ᱚᱱᱮ ᱥᱮᱛᱟᱜ ᱵᱮᱲᱟ 6ᱴᱟ ᱥᱚᱢᱚᱭ ᱚᱱᱟ ᱛᱮᱠᱚ ᱵᱟᱡᱟᱣ᱾ ᱟᱫᱚ ᱚᱠᱟ ᱚᱠᱟ ᱡᱟᱭᱜᱟ ᱨᱮᱠᱚ ᱛᱟᱦᱮᱸ ᱞᱮᱱᱟ ᱟᱨ ᱪᱮᱫ ᱞᱮᱠᱟ ᱠᱟᱛᱮ ᱯᱮ ᱩᱫᱽᱫᱷᱟᱹᱨ ᱠᱮᱫ ᱠᱚᱣᱟ? ᱱᱚᱜᱼᱚ ᱱᱚᱰᱮ ᱠᱤᱱ ᱛᱟᱦᱮᱸ ᱞᱮᱱᱟ ᱦᱚᱯᱚᱱᱤᱧ, ᱟᱨ ᱱᱚᱰᱮ ᱠᱤᱢᱤᱱᱤ, ᱛᱟᱯᱚᱨᱮ ᱱᱚᱰᱮ ᱵᱟᱦᱧᱟᱨ ᱛᱮᱫ᱾ ᱟᱫᱚ ᱩᱱᱠᱩ ᱫᱚ ᱱᱚᱜᱼᱚ ᱱᱚᱝᱠᱟ ᱠᱟᱛᱮ ᱠᱮᱫᱟ ᱠᱚ, ᱩᱱᱤ ᱫᱚ ᱚᱱᱟ ᱴᱤᱧᱮ ᱱᱚᱛᱮ ᱜᱚᱫ ᱠᱟᱫᱟᱭ, ᱟᱡ ᱫᱚ ᱫᱟᱲᱮ ᱦᱚᱲ ᱛᱮᱫ ᱛᱮ ᱠᱟᱹᱴᱤᱡ ᱮ ᱩᱰᱩᱠ ᱜᱚᱫ ᱱᱟᱭ᱾ ᱩᱰᱩᱠ ᱮᱱ ᱠᱷᱟᱱᱮ ᱩᱱᱤ ᱠᱚ ᱚᱨ ᱛᱩᱫ ᱜᱚᱫ ᱠᱟᱫᱮ ᱠᱷᱟᱱ, ᱟᱫᱚ ᱟᱡ ᱱᱩᱠᱤᱱᱮ ᱜᱮᱫ ᱟᱠᱟᱱ ᱨᱮᱦᱚᱸ ᱠᱤᱱ, ᱱᱩᱠᱤᱱ ᱜᱮ ᱚᱨ ᱩᱰᱩᱠᱮᱫ ᱠᱤᱱᱟ᱾ ᱟᱨ ᱩᱱ ᱛᱮᱜᱮ ᱟᱛᱳ ᱦᱚᱲ ᱠᱚ ᱦᱮᱡ ᱮᱱᱟ᱾ ᱟᱨᱚ ᱤᱱ ᱛᱮᱜᱮ ᱟᱛᱳ ᱨᱮᱱ ᱦᱚᱲ ᱠᱚ ᱦᱮᱡ ᱮᱱᱟ, ᱟᱫᱚ ᱠᱚ ᱚᱨ ᱩᱰᱩᱠᱮᱫ ᱠᱤᱱᱟ᱾ ᱛᱟᱦᱞᱮ ᱱᱤᱛᱚᱜ ᱚᱨ ᱩᱰᱩᱠ ᱠᱟᱛᱮ ᱡᱮ ᱱᱩᱠᱩ ᱪᱮᱫ ᱞᱮᱠᱟ ᱚᱵᱚᱥᱛᱷᱟ ᱨᱮ ᱢᱮᱱᱟᱜ ᱠᱚᱣᱟ, ᱥᱩᱥᱛᱷᱚ ᱜᱮᱭᱟ ᱠᱚ ᱥᱮ ᱚᱠᱟ ᱦᱚᱥᱯᱤᱴᱟᱞ ᱨᱮᱵᱚ ᱵᱷᱚᱨᱛᱤ ᱟᱠᱟᱫ ᱠᱚᱣᱟ? ᱤᱫᱤ ᱟᱠᱟᱫ ᱠᱚᱣᱟ ᱠᱚ ᱵᱟᱵᱟ᱾ ᱵᱟᱠᱚ ᱥᱩᱥᱛᱷᱚᱣᱟ ᱡᱷᱚᱛᱚ ᱜᱮ᱾ ᱛᱤᱱ ᱦᱚᱲ ᱠᱚ ᱤᱫᱤ ᱟᱠᱟᱫ ᱠᱚᱣᱟ? ᱪᱤᱞᱛᱳᱲ, ᱪᱤᱞᱛᱳᱲ, ᱛᱤᱞᱢᱳᱲ᱾ ᱯᱤᱲᱟᱹᱜᱟᱲᱤ ᱦᱚᱥᱯᱤᱴᱟᱞ᱾ ᱯᱤᱲᱟᱹᱜᱟᱲᱤ ᱦᱟᱥᱯᱟᱛᱟᱞ᱾ ᱟᱨ ᱛᱤᱱ ᱦᱚᱲ ᱠᱚ ᱤᱫᱤ ᱟᱠᱟᱫ ᱠᱚᱣᱟ? ᱯᱮ ᱦᱚᱲ᱾ ᱯᱮ ᱦᱚᱲ ᱠᱚ ᱤᱫᱤ ᱟᱠᱟᱫ ᱠᱚᱣᱟ᱾ ᱯᱮ ᱦᱚᱲ ᱜᱮ ᱵᱷᱩᱨᱛᱤ ᱦᱮᱱᱟᱜ ᱠᱚᱣᱟ᱾ ᱯᱮ ᱦᱚᱲ ᱜᱮ ᱱᱤᱛᱚᱜ ᱫᱚ, ᱵᱟᱨ ᱦᱚᱲ ᱠᱤᱱ ᱛᱟᱲᱟᱢᱮᱫ ᱛᱟᱦᱮᱸᱫ, ᱱᱤᱛᱚᱜ ᱫᱚ ᱵᱟᱹᱠᱤᱱ ᱛᱟᱲᱟᱢ ᱫᱟᱲᱮᱭᱟᱜ ᱠᱟᱱᱟ᱾ ᱮᱱᱟᱝ ᱫᱚᱠᱤᱱ ᱛᱟᱲᱟᱢᱮᱫ ᱛᱟᱦᱮᱸᱫ, ᱮᱱᱟᱝ ᱫᱚ ᱩᱱᱟᱹᱜ ᱵᱟᱹᱠᱤᱱ ᱵᱩᱡᱽ ᱫᱟᱲᱮᱭᱟᱜ ᱠᱟᱱᱟ᱾ ᱢᱤᱫ ᱦᱚᱲ ᱜᱮ ᱠᱟᱹᱴᱤᱡ ᱜᱮᱫ ᱵᱟᱡᱟᱣ ᱟᱠᱟᱱᱟ᱾ ᱢᱤᱫ ᱦᱚᱲ ᱫᱚ ᱫᱚᱢᱮ ᱜᱮ ᱜᱮᱫ ᱜᱷᱟᱹᱞ ᱟᱠᱟᱱᱟ, ᱮᱠᱫᱚᱢ ᱡᱟᱝ ᱧᱮᱞᱚᱜ ᱠᱟᱱ ᱛᱟᱭᱟ᱾ ᱱᱩᱠᱤᱱ ᱫᱚ ᱤᱱᱟᱹᱜ ᱫᱚ ᱵᱟᱝ, ᱱᱩᱠᱤᱱ ᱫᱚ ᱠᱟᱡᱟᱠ ᱛᱟᱲᱟᱢᱮᱫ ᱛᱟᱦᱮᱸᱫ ᱠᱤᱱ, ᱠᱤᱱᱛᱩ ᱵᱟᱹᱠᱤᱱ ᱛᱟᱲᱟᱢ ᱫᱟᱲᱮᱭᱟᱜ ᱠᱟᱱᱟ, ᱯᱷᱩᱞᱟᱹᱣ ᱟᱠᱟᱱ ᱛᱟᱹᱠᱤᱱᱟ᱾ ᱡᱟᱦᱟᱱᱟᱜ ᱫᱟᱹᱵᱤ ᱫᱟᱵᱟ? ᱫᱟᱹᱵᱤ ᱫᱚ ᱮᱠᱷᱚᱱ ᱫᱚ ᱵᱟᱝ ᱮᱢ ᱦᱩᱭ ᱠᱟᱱᱟ᱾ ᱯᱚᱧᱪᱟᱭᱮᱛ ᱯᱨᱚᱫᱷᱟᱱ ᱥᱮ ᱚᱱᱠᱟᱱ ᱯᱨᱚᱥᱟᱥᱚᱱ ᱯᱮ ᱵᱟᱲᱟᱭ ᱦᱚᱪᱚ ᱠᱟᱜ ᱠᱚᱣᱟ? ᱵᱟᱝ ᱵᱟᱵᱟ᱾ ᱵᱟᱝ ᱵᱟᱲᱟᱭ ᱦᱚᱪᱚ ᱦᱩᱭ ᱠᱟᱱᱟ᱾ ᱵᱟᱝ ᱵᱟᱲᱟᱭ ᱦᱚᱪᱚ ᱩᱱᱠᱩ ᱜᱮ ᱢᱟᱱᱮ ᱵᱷᱩᱨᱛᱤ ᱨᱮᱱᱟᱜ ᱛᱳᱲᱡᱳᱲ ᱦᱩᱭ ᱠᱟᱱᱟ᱾ ᱢᱟᱱᱮ ᱛᱳᱲᱡᱳᱲ ᱦᱩᱭ ᱠᱟᱱᱟ, ᱥᱚᱸᱜᱮ ᱥᱚᱸᱜᱮ ᱛᱮ ᱜᱟᱹᱰᱤ ᱯᱷᱳᱱ ᱯᱮ ᱫᱮᱱ᱾ ᱫᱚᱢᱮ ᱜᱮ ᱜᱮᱫ ᱜᱷᱟᱹᱞ ᱟᱠᱟᱱ ᱫᱚ᱾ ᱡᱟᱦᱟᱸ ᱚᱱᱟ ᱛᱮ ᱩᱱᱤ ᱜᱚᱜᱚ ᱪᱮᱫᱟᱜ ᱵᱟᱝ ᱜᱚᱡ ᱚᱵᱚᱥᱛᱟ ᱛᱟᱠᱚ᱾ ᱚᱱᱟ ᱠᱟᱛᱷᱟ ᱫᱚ ᱯᱩᱨᱟᱹ ᱫᱟᱵᱟ ᱱᱚᱣᱟ ᱫᱷᱟᱨᱮ ᱨᱮ᱾ ᱦᱮᱸ᱾ ᱦᱟᱥᱟᱭ ᱥᱟᱦᱟ ᱫᱟᱲᱮᱭᱟᱫᱟ, ᱮᱱᱦᱚᱸ ᱫᱟᱲᱮ ᱦᱚᱲ ᱦᱚᱛᱮᱡ ᱛᱮ ᱦᱟᱥᱟᱭ ᱥᱟᱦᱟ ᱫᱟᱲᱮᱭᱟᱫᱟ᱾ ᱚᱲᱟᱜ ᱨᱮ ᱡᱟᱫᱩᱨᱠᱚᱱᱟ ᱥᱟᱭᱤᱰ ᱨᱮ? ᱚᱲᱟᱜ ᱫᱚ ᱚᱱᱛᱮ᱾ ᱦᱮᱸ᱾ ᱛᱟᱦᱚᱞᱮ ᱮᱠᱷᱚᱱ ᱫᱚ ᱴᱷᱤᱠ, ᱱᱤᱛᱚᱜ ᱫᱚᱢ ᱴᱷᱤᱠ ᱜᱮᱭᱟ ᱛᱚ? ᱱᱤᱛᱚᱜ ᱫᱚ ᱢᱚᱴᱟᱢᱩᱴᱤ᱾ ᱟᱪᱪᱷᱟ, ᱟᱪᱪᱷᱟ᱾ ᱟᱥᱚᱞᱮ ᱤᱧ ᱫᱚ ᱥᱮᱛᱟᱜ ᱵᱮᱲᱟ ᱵᱮᱨᱮᱫ ᱠᱟᱛᱮ ᱪᱟᱞᱟᱜ ᱠᱟᱱ ᱛᱟᱦᱮᱸᱫ ᱜᱟᱰᱟ ᱥᱮᱫ᱾ ᱜᱟᱰᱟ ᱥᱮᱫ ᱤᱧ ᱪᱟᱞᱟᱜ ᱠᱟᱱ ᱠᱷᱟᱱ ᱫᱚ ᱪᱟᱹᱞᱤ ᱨᱮ ᱠᱟᱹᱴᱤᱡ ᱫᱩᱲᱩᱵ ᱞᱮᱱᱟ, ᱛᱟᱦᱞᱮ ᱦᱚᱦᱚᱣᱟᱹᱧ ᱠᱟᱱᱟ, ᱛᱚ ᱟᱢᱡᱷᱟᱨᱤ ᱞᱤᱧ ᱪᱟᱞᱟᱜᱼᱟ ᱟᱨᱠᱤ, ᱜᱟᱹᱭ ᱠᱚ ᱫᱩᱦᱟᱹᱣ ᱞᱟᱹᱜᱤᱫ᱾ ᱟᱫᱚ ᱦᱚᱦᱚᱣᱟᱹᱧ, ᱦᱚᱭ ᱫᱟᱜ ᱮᱫᱟᱭ ᱠᱷᱩᱵ ᱡᱳᱨ ᱜᱮ᱾ ᱟᱫᱚ ᱛᱟᱦᱞᱮ ᱚᱱᱟ ᱠᱟᱸᱛ ᱡᱮ, ᱚᱱᱟ ᱫᱚ ᱮᱴᱟᱜ ᱦᱚᱲᱟᱜ ᱠᱟᱸᱛ, ᱟᱭᱟᱜ ᱢᱤᱫᱴᱮᱱ ᱚᱱᱟ ᱪᱟᱹᱞᱤ ᱟᱛᱟᱝ ᱠᱟᱫᱟ, ᱢᱟᱱᱮ ᱴᱤᱱ ᱫᱤᱭᱮ ᱪᱟᱹᱞᱤ, ᱵᱷᱮᱠᱴᱟᱨ ᱫᱤᱭᱮ ᱚᱱᱛᱮ ᱫᱚᱞᱮ ᱫᱮᱭᱟ ᱟᱠᱟᱫᱟ᱾ ᱛᱟᱦᱞᱮ ᱵᱮᱨᱮᱫ ᱦᱚᱸ ᱠᱟᱹᱭ ᱦᱩᱭᱩᱜ ᱠᱟᱱᱟ, ᱚᱱᱟ ᱠᱟᱸᱛ ᱛᱟᱲᱛᱟᱲ᱾ ᱚᱸᱰᱮ ᱫᱚ ᱛᱤᱱ ᱦᱚᱲ ᱯᱮ ᱛᱟᱦᱮᱸ ᱠᱟᱱᱟ ᱚᱸᱰᱮ ᱫᱚ? ᱯᱮ ᱦᱚᱲ᱾ ᱟᱨ ᱯᱮ ᱦᱚᱲ ᱜᱮ ᱦᱟᱥᱯᱟᱛᱟᱞ ᱨᱮ ᱵᱷᱚᱨᱛᱤ ᱯᱮ ᱦᱮᱡ ᱟᱠᱟᱱᱟ? ᱦᱮᱸ, ᱦᱮᱸ, ᱯᱮ ᱦᱚᱲ᱾ ᱟᱨ ᱛᱤᱱᱟᱹᱜ ᱴᱟ ᱵᱟᱡᱟᱣ ᱟᱠᱟᱱᱟ ᱚᱸᱰᱮ? ᱵᱟᱡᱟᱣ ᱢᱟᱱᱮ ᱰᱟᱸᱰᱟᱧ ᱵᱟᱡᱟᱣ ᱠᱟᱱᱟ, ᱞᱮᱸᱜᱟ ᱡᱟᱸᱜᱟ ᱛᱮᱱ ᱞᱮᱱ ᱛᱤᱧᱟᱹ᱾ ᱟᱪᱪᱷᱟ, ᱟᱪᱪᱷᱟ, ᱟᱪᱪᱷᱟ᱾ ᱟᱨ ᱰᱟᱸᱰᱟ ᱛᱮᱱ ᱞᱮᱱ ᱛᱤᱧᱟᱹ ᱦᱟᱥᱟ ᱛᱮ᱾ ᱦᱮᱸ᱾ ᱚᱨ ᱛᱩᱫ ᱠᱟᱫᱤᱧᱟ᱾ ᱦᱮᱸ᱾ ᱱᱤᱛᱚᱜ ᱪᱮᱫ ᱞᱮᱠᱟ ᱢᱮᱱᱟᱢᱟ? ᱱᱤᱛᱚᱜ ᱦᱚᱸ ᱡᱟᱸᱜᱟ ᱯᱷᱩᱞᱟᱹᱜ ᱠᱟᱱ ᱛᱤᱧᱟᱹ ᱞᱮᱸᱜᱟ ᱠᱟᱴᱟ᱾ ᱟᱢᱟᱜ ᱧᱩᱛᱩᱢ ᱫᱚ? ᱢᱚᱝᱜᱚᱞ ᱥᱚᱨᱮᱱ᱾ ᱟᱹᱛᱩ ᱫᱚ ᱚᱠᱟᱨᱮ? ᱵᱷᱟᱜᱽᱰᱟᱞᱤ? ᱵᱷᱟᱜᱽᱰᱟᱞᱤ᱾ ᱟᱪᱪᱷᱟ, ᱟᱪᱪᱷᱟ᱾ ᱟᱪᱪᱷᱟ, ᱪᱮᱫ ᱵᱟᱠᱷᱨᱟ ᱛᱮᱯᱮ ᱦᱮᱡ ᱠᱟᱱᱟ ᱦᱟᱥᱯᱟᱛᱟᱞ ᱫᱚ ᱱᱚᱰᱮ ᱫᱚ? ᱪᱮᱫ ᱵᱟᱠᱷᱨᱟ ᱛᱮᱯᱮ ᱦᱮᱡ ᱠᱟᱱᱟ, ᱢᱟᱱᱮ ᱪᱮᱫ ᱤᱭᱟᱹᱛᱮ? ᱚᱱᱮ ᱤᱭᱟᱹ, ᱠᱟᱸᱛ ᱞᱟᱸᱫᱩᱲ ᱠᱟᱜ ᱞᱮ᱾ ᱠᱟᱸᱛ ᱞᱟᱸᱫᱩᱲ ᱠᱟᱱᱟ ᱵᱟᱝ? ᱟᱨ ᱛᱤᱱ ᱦᱚᱲ ᱯᱮ ᱛᱟᱦᱮᱸ ᱠᱟᱱᱟ ᱚᱸᱰᱮ ᱫᱚ? ᱯᱮ ᱦᱚᱲ ᱞᱮ ᱛᱟᱦᱮᱸ ᱠᱟᱱᱟ᱾ ᱟᱪᱪᱷᱟ, ᱟᱪᱪᱷᱟ᱾ ᱛᱟᱦᱞᱮ ᱟᱢ ᱦᱚᱸᱢ ᱛᱟᱦᱮᱸ ᱠᱟᱱᱟ ᱚᱸᱰᱮ? ᱟᱹᱠᱤᱱ ᱴᱷᱮᱱ ᱜᱤᱧ ᱛᱟᱦᱮᱸ ᱠᱟᱱᱟ᱾ ᱚ, ᱟᱪᱪᱷᱟ, ᱟᱪᱪᱷᱟ᱾ ᱛᱟᱦᱞᱮ ᱟᱢ ᱫᱚ ᱛᱤᱱᱟᱹᱜ ᱴᱟᱢ ᱵᱟᱡᱟᱣ ᱟᱠᱟᱱᱟ? ᱵᱟᱡᱟᱣ ᱠᱟᱹᱱᱟᱹᱧ, ᱫᱮᱭᱟ ᱨᱮ ᱠᱟᱹᱴᱤᱡ ᱟᱜᱷᱟᱛ ᱧᱚᱜ ᱠᱟᱱᱟ᱾ ᱚ, ᱟᱨ ᱱᱤᱛᱚᱜ ᱫᱚ ᱪᱮᱫᱠᱟ ᱢᱮᱱᱟᱜ ᱢᱮᱭᱟ? ᱱᱤᱛᱚᱜ ᱫᱚ ᱠᱟᱹᱴᱤᱡ ᱦᱟᱹᱥᱩ ᱫᱚ ᱢᱮᱱᱟᱜ ᱜᱮᱭᱟ, ᱠᱟᱹᱴᱤᱡ ᱦᱟᱞᱠᱟ ᱧᱚᱜ᱾ ᱛᱟᱦᱚᱞᱮ ᱟᱢ ᱦᱚᱸ ᱮᱰᱢᱤᱥᱚᱱ ᱠᱚ ᱞᱟᱹᱭᱫᱟ ᱥᱮ ᱪᱮᱫ ᱞᱮᱠᱟ? ᱮᱠᱷᱟᱱ ᱪᱮᱫ ᱞᱮᱠᱟᱭ ᱫᱟᱠᱚ ᱱᱟᱜ ᱠᱷᱟᱱ᱾ ᱟᱪᱪᱷᱟ, ᱟᱪᱪᱷᱟ, ᱟᱢᱟᱜ ᱧᱩᱛᱩᱢ ᱫᱚ? ᱟᱨᱚᱛᱤ ᱢᱩᱨᱢᱩ᱾ ᱛᱮᱦᱮᱧ ᱟᱞᱮ ᱱᱚᱣᱟ ᱟᱹᱛᱩ ᱫᱚ ᱦᱩᱭᱩᱜ ᱠᱟᱱᱟ ᱵᱷᱟᱜᱟᱰᱟᱞᱤ᱾ ᱟᱨ ᱵᱷᱟᱜᱟᱰᱟᱞᱤ ᱨᱮ ᱢᱟᱱᱮ ᱢᱤᱫᱴᱟᱝ ᱚᱲᱟᱜ ᱨᱮᱱᱟᱜ ᱠᱟᱸᱛ ᱧᱩᱨᱦᱟᱹ ᱛᱮ ᱯᱮ ᱦᱚᱲ ᱠᱚ ᱟᱦᱚᱛᱚ ᱟᱠᱟᱱᱟ ᱠᱚ, ᱢᱟᱱᱮ ᱜᱚᱡ ᱚᱵᱚᱥᱛᱟ᱾ ᱟᱹᱰᱤ ᱠᱚᱥᱴᱚ ᱠᱚᱥᱴᱤ ᱛᱮ ᱚᱱᱟ ᱠᱟᱸᱛ ᱠᱷᱚᱱᱟᱜ ᱞᱮ ᱧᱩᱨᱦᱟᱹ ᱠᱷᱚᱱᱟᱜ ᱛᱮᱱ ᱞᱮᱱᱟ ᱠᱚ, ᱛᱮᱱ ᱠᱟᱛᱮ ᱚᱱᱟ ᱚᱨ ᱩᱴᱠᱟᱹᱣ ᱠᱟᱛᱮ ᱞᱮ ᱵᱟᱧᱪᱟᱣ ᱟᱠᱟᱫ ᱠᱚᱣᱟ᱾ ᱟᱫᱚ ᱱᱤᱛᱚᱜ ᱫᱚ ᱱᱚᱜᱼᱚᱭ ᱡᱤᱵᱚᱱ ᱥᱩᱨ ᱦᱟᱥᱯᱟᱛᱟᱞ ᱨᱮ ᱟᱹᱜᱩ ᱠᱟᱛᱮ ᱞᱮ ᱵᱷᱚᱨᱛᱤ ᱟᱠᱟᱫ ᱠᱚᱣᱟ᱾ ᱱᱤᱛᱚᱜ ᱱᱩᱠᱩᱣᱟᱜ ᱪᱤᱠᱤᱛᱥᱟ ᱪᱟᱞᱟᱜ ᱠᱟᱱᱟ᱾ ᱟᱨ ᱛᱤᱱ ᱦᱚᱲ ᱯᱮ ᱟᱹᱜᱩ ᱟᱠᱟᱫ ᱠᱚᱣᱟ ᱱᱚᱰᱮ ᱫᱚ ᱵᱷᱚᱨᱛᱤ ᱫᱚ? ᱯᱮ ᱦᱚᱲ᱾ ᱟᱪᱪᱷᱟ, ᱟᱪᱪᱷᱟ᱾ ᱱᱤᱛᱚᱜ ᱪᱮᱫ ᱞᱮᱠᱟ ᱢᱮᱱᱟᱜ ᱠᱚᱣᱟ ᱯᱮᱥᱮᱱᱴ? ᱱᱤᱛᱚᱜ ᱫᱚ ᱟᱫᱚ ᱦᱚᱸ ᱵᱷᱚᱨᱛᱤ ᱠᱚ ᱦᱩᱭᱩᱜ ᱠᱟᱱᱟ ᱛᱚ, ᱯᱨᱟᱛᱷᱚᱢᱤᱠ ᱪᱤᱠᱤᱛᱥᱟ ᱫᱚ ᱦᱩᱭᱩᱜ ᱠᱟᱱᱟ᱾ ᱟᱨ ᱡᱟᱦᱟᱸᱭ ᱠᱚ ᱵᱟᱨ ᱦᱚᱲ ᱫᱚ ᱵᱷᱟᱜᱮ ᱠᱤᱱ ᱵᱟᱡᱟᱣ ᱠᱟᱱᱟ, ᱢᱤᱫ ᱦᱚᱲ ᱫᱚ ᱠᱚᱢ ᱧᱚᱜ ᱵᱟᱡᱟᱣ ᱠᱟᱱᱟ᱾ ᱟᱫᱚ ᱯᱮ ᱦᱚᱲ ᱜᱮᱠᱚ ᱜᱚᱡ ᱠᱚᱜᱼᱟ, ᱢᱮᱱᱠᱷᱟᱱ ᱟᱫᱚ ᱦᱚᱭᱛᱳ ᱪᱟᱸᱫᱳ ᱵᱚᱸᱜᱟᱜ ᱞᱤᱠᱷᱚᱱ ᱛᱟᱦᱮᱸ ᱠᱟᱱ ᱠᱷᱟᱹᱛᱤᱨ ᱜᱮᱠᱚ ᱵᱟᱧᱪᱟᱣ᱾ ᱱᱤᱛᱚᱜ ᱪᱮᱫ ᱞᱮᱠᱟ ᱢᱮᱱᱟᱜ ᱠᱚᱣᱟ ᱱᱩᱠᱩ ᱯᱮᱥᱮᱱᱴ ᱠᱚ? ᱱᱤᱛᱚᱜ ᱫᱚ ᱵᱟᱨ ᱦᱚᱲ ᱫᱚ ᱫᱚᱢᱮ ᱜᱮ ᱚᱥᱩᱵᱤᱫᱷᱟ ᱜᱮᱭᱟ ᱠᱤᱱ, ᱟᱨ ᱢᱤᱫ ᱦᱚᱲ ᱫᱚ ᱠᱟᱹᱴᱤᱡ ᱥᱩᱥᱛᱷᱚ ᱧᱚᱜ ᱠᱟᱱᱟ᱾ ᱟᱫᱚ ᱪᱤᱠᱤᱛᱥᱟ ᱪᱟᱞᱟᱜ ᱠᱟᱱᱟ ᱱᱤᱛᱚᱜ᱾ ᱟᱪᱪᱷᱟ, ᱱᱤᱭᱟᱹ ᱢᱩᱦᱩᱨᱛᱮ ᱰᱟᱠᱛᱟᱨ ᱪᱮᱫ ᱠᱚ ᱞᱟᱹᱭ ᱦᱚᱪᱚᱭᱮᱫᱟ? ᱰᱟᱠᱛᱟᱨ ᱠᱚ ᱞᱟᱹᱭᱫᱟ ᱵᱷᱚᱨᱛᱤ ᱞᱮᱠᱷᱟᱱ ᱜᱮ ᱟᱞᱮ ᱡᱚᱛᱚ ᱥᱚᱢᱵᱷᱚᱵ ᱞᱮ ᱪᱮᱥᱴᱟᱭᱟ ᱱᱩᱠᱩᱣᱟᱜ ᱢᱟᱱᱮ ᱛᱟᱲᱟᱛᱟᱲᱤ ᱪᱤᱠᱤᱛᱥᱟ ᱮᱢ ᱨᱮᱱᱟᱜ, ᱟᱨ ᱵᱷᱟᱜᱮᱜ ᱟᱠᱚ᱾ ᱟᱪᱪᱷᱟ, ᱟᱪᱪᱷᱟ᱾ ᱟᱢᱟᱜ ᱧᱩᱛᱩᱢ? ᱟᱢᱟᱜ ᱧᱩᱛᱩᱢ ᱫᱚ? ᱤᱧᱟᱹᱜ ᱞᱚᱠᱠᱷᱚᱱ ᱪᱚᱸᱫᱽᱨᱚ ᱥᱚᱨᱮᱱ᱾ ᱚᱲᱟᱜ ᱫᱚ? ᱵᱷᱟᱜᱟᱰᱟᱞᱤ᱾